ᱨᱟᱭᱨᱚᱝᱯᱩᱨ ᱛᱟᱵᱚᱧ ᱥᱮᱴᱮᱨᱮᱱᱟ ᱱᱟᱦᱟᱜ ᱛᱟᱵᱚᱱ, ᱟᱞᱚᱯᱮ ᱪᱤᱱᱛᱟᱹ ᱦᱮᱸ ᱪᱮ᱾ ᱟᱨ ᱪᱤᱱᱛᱟᱹ ᱢᱟ ᱵᱟᱝ, ᱤᱧᱟᱹᱜ ᱫᱟᱭ ᱛᱮ᱾ ଓହୋ। ମୁଇଁ ବି ସୁଲେଇପାଟ ଯାଉଛି, ପହଞ୍ଚି ପାରବି ନା ନାଇଁ? ଚାଲିକି ଯାଉଛି ପ୍ରଥମ ଥର। ନାଇଁ ପାରବି? ତୁମେ। ଓହୋ। Welcome to my new vlog ᱡᱚᱴᱟ ᱠᱚ᱾ ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱱᱚᱣᱟ ᱫᱚ ᱱᱟᱦᱟᱜ ᱱᱟᱣᱟ ᱵᱷᱤᱰᱤᱭᱳ ᱡᱮᱠᱷᱟᱧ ᱵᱮᱱᱟᱣᱮᱫᱼᱟ, ᱱᱟᱣᱟ ᱪᱮᱱᱮᱞ ᱡᱮᱠᱷᱟ ᱱᱟᱦᱟᱜ ᱛᱟᱵᱚᱱ᱾ ᱟᱨ ᱱᱚᱣᱟ ᱫᱚ ᱱᱟᱦᱟᱜ ᱪᱮᱞᱮᱧᱡᱤᱝ ᱵᱷᱤᱰᱤᱭᱳ ᱦᱩᱭ ᱫᱟᱲᱮᱭᱟᱜᱼᱟ, ᱢᱤᱫ ᱪᱮᱞᱮᱧᱡᱤᱝ ᱵᱷᱤᱰᱤᱭᱳ ᱜᱮ ᱱᱟᱦᱟᱜ ᱤᱧ ᱵᱮᱱᱟᱣᱮᱫᱼᱟ᱾ ᱜᱟᱹᱰᱤ ᱠᱚᱫᱚ ᱛᱟᱵᱚᱱ ᱱᱚᱜᱼᱚᱭ ᱱᱚᱛᱮ ᱨᱮ ᱱᱟᱦᱟᱜ ᱢᱮᱱᱟᱜᱼᱟ᱾ ᱟᱫᱚ ᱨᱟᱭᱨᱚᱝᱯᱩᱨ ᱮᱨᱤᱭᱟ ᱠᱷᱚᱱ ᱱᱟᱦᱟᱜ ᱥᱩᱞᱟᱹᱭᱯᱟᱴ ᱛᱟᱲᱟᱢ ᱛᱮ ᱱᱟᱦᱟᱜ ᱵᱚᱱ ᱪᱟᱞᱟᱜ ᱠᱟᱱᱟ ᱛᱟᱵᱚᱱ᱾ ᱟᱨ ᱜᱟᱹᱰᱤ ᱠᱚᱛᱮ ᱜᱚᱴᱟ ᱵᱚᱱ ᱫᱟᱬᱟ ᱵᱟᱲᱟ ᱟᱠᱟᱫ, ᱛᱟᱲᱟᱢ ᱛᱮᱵᱚᱱ ᱥᱮᱱ ᱦᱤᱡᱩᱜᱼᱟ ᱨᱟᱭᱨᱚᱝᱯᱩᱨ ᱠᱷᱚᱱ ᱥᱩᱞᱟᱹᱭᱯᱟᱴ ᱰᱮᱢ ᱱᱟᱦᱟᱜ᱾ ᱟᱨ ᱞᱳᱠᱮᱥᱚᱱ ᱫᱚ ᱚᱸᱰᱮ ᱱᱟᱦᱟᱜ᱾ ᱟᱨ ᱱᱚᱜᱼᱚ ᱱᱚᱝᱠᱟ ᱱᱟᱦᱟᱜ ᱨᱟᱭᱨᱚᱝᱯᱩᱨ ᱢᱟ ᱱᱚᱛᱮ ᱛᱟᱵᱚᱱ, ᱟᱨ ᱜᱟᱹᱰᱤ ᱱᱚᱛᱮᱧ ᱟᱹᱪᱩᱨ ᱧᱚᱜ ᱟᱠᱟᱫ, ᱟᱨ ᱚᱱᱛᱮ ᱱᱟᱦᱟᱜ ᱩᱴᱷᱟᱹᱣ ᱧᱚᱜ ᱯᱟᱲᱟᱜᱼᱟ᱾ ᱟᱨ ᱜᱟᱹᱰᱤ ᱨᱟᱭᱨᱚᱝᱯᱩᱨ ᱨᱮᱜᱤᱧ ᱫᱚᱦᱚ ᱦᱚᱴᱚ ᱠᱟᱜᱼᱟ ᱱᱟᱦᱟᱜ, ᱚᱸᱰᱮ ᱠᱷᱚᱱ ᱜᱮ ᱱᱟᱦᱟᱜ ᱧᱮᱞ ᱯᱮ ᱛᱟᱵᱚᱱ, ᱚᱸᱰᱮ ᱠᱷᱚᱱ ᱜᱮ ᱱᱟᱦᱟᱜ ᱛᱟᱲᱟᱢ ᱛᱮ ᱪᱟᱞᱟᱣ ᱦᱩᱭᱩᱜᱼᱟ ᱱᱟᱦᱟᱜ᱾ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱯᱮ ᱛᱟᱵᱚᱱ᱾ ᱟᱨ let's ᱜᱳ, ᱵᱷᱤᱰᱤᱭᱳ ᱨᱮᱜᱮ ᱤᱱᱡᱚᱭ ᱢᱟ ᱛᱟᱵᱚᱱ ᱱᱟᱦᱟᱜ᱾ ᱟᱨ ᱜᱟᱹᱰᱤ ᱫᱚᱵᱚᱱ ᱫᱚᱦᱚ ᱦᱚᱴᱚ ᱠᱟᱫᱟ ᱱᱟᱦᱟᱜ ᱛᱟᱵᱚᱱ, ᱦᱮᱸ ᱪᱮ, ᱨᱟᱭᱨᱚᱝᱯᱩᱨ ᱮᱨᱤᱭᱟ ᱨᱮ᱾ ᱟᱨ ᱞᱚᱠ ᱠᱟᱹᱫᱟᱹᱧ, ᱟᱨ ᱱᱚᱰᱮ ᱫᱷᱟᱨᱟ ᱜᱮ ᱥᱮᱯᱴᱤ ᱫᱷᱟᱨᱟᱧ ᱵᱩᱡᱷᱟᱹᱣᱮᱫᱼᱟ ᱡᱟᱭᱜᱟ᱾ ᱟᱨ ᱫᱮᱞᱟ ᱴᱩᱨ ᱨᱮᱵᱚᱱ ᱮᱦᱚᱵ ᱞᱮᱜᱮ᱾ ᱟᱨ ᱱᱟᱥᱮᱱᱟᱜ ᱠᱤᱨᱤᱧ ᱵᱟᱲᱟ ᱧᱚᱜ ᱯᱟᱲᱟᱜᱼᱟ, ᱟᱨ ᱩᱴᱷᱟᱹᱣ ᱵᱟᱲᱟ ᱱᱟᱦᱟᱜ ᱪᱟᱹᱞᱩ ᱦᱩᱭᱩᱜᱼᱟ᱾ ᱟᱨ ᱛᱤᱱᱨᱮ ᱦᱤᱡᱩᱜ ᱠᱟᱱᱟ ᱚᱱᱟ ᱵᱟᱹᱧ ᱵᱟᱲᱟᱭᱟ, 5ᱴᱟ 6ᱴᱟ ᱢᱤᱫᱴᱟᱝ ᱡᱚᱴᱟᱣ ᱠᱚᱲᱟ ᱱᱟᱦᱟᱜ ᱦᱤᱡᱩᱜᱼᱟ᱾ ᱡᱚᱴᱟᱣ ᱫᱚ ᱵᱟᱝᱟ, ᱵᱟᱹᱵᱽᱱᱤ ᱟᱞᱮᱭᱤᱡ ᱜᱮ ᱱᱟᱦᱟᱜ᱾ ᱟᱨ ᱨᱟᱭᱨᱚᱝᱯᱩᱨ ᱮᱨᱤᱭᱟ ᱩᱛᱟᱹᱨ ᱨᱮ ᱢᱤᱱᱟᱹᱧᱟ ᱱᱟᱦᱟᱜ ᱵᱟᱵᱚᱱ, ᱦᱮᱸ ᱪᱮ, ᱦᱚᱲ ᱠᱚᱯᱮ ᱧᱮᱞᱮᱫ ᱠᱚᱣᱟ ᱪᱮ? ᱨᱟᱭᱨᱚᱝᱯᱩᱨ ᱚᱱᱮ ᱱᱟᱦᱟᱜ ᱵᱚᱥ ᱥᱴᱮᱱᱰ ᱱᱚᱜᱼᱚᱭ ᱱᱚᱝᱠᱟ, ᱦᱮᱸ ᱪᱮ᱾ ᱟᱨ ᱛᱟᱲᱟᱢ ᱵᱚᱱ ᱮᱦᱚᱵ ᱠᱮᱜᱼᱟ ᱱᱟᱦᱟᱜ᱾ ᱟᱨ ᱟᱹᱰᱤ ᱡᱤᱞᱤᱧ ᱜᱮᱭᱟ, ᱞᱮᱠᱤᱱ ᱴᱟᱭᱤᱢ ᱯᱟᱥ ᱦᱚᱸ ᱵᱟᱭ ᱜᱟᱱᱚᱜᱼᱟ, ᱪᱮᱫ ᱦᱚᱸ ᱵᱟᱝᱟ, ᱠᱚᱥᱴᱚ ᱨᱮᱭᱟᱜ ᱠᱟᱛᱷᱟ ᱠᱟᱱᱟ ᱱᱟᱦᱟᱜ ᱛᱟᱵᱚᱱ᱾ ᱯᱩᱨᱟᱹ ᱛᱟᱲᱟᱢ ᱤᱫᱤ ᱯᱟᱲᱟᱣ ᱠᱟᱱᱟ, ᱠᱚᱞᱮᱡᱽ ᱜᱤᱫᱽᱨᱟᱹ ᱠᱚ ᱱᱟᱦᱟᱜ ᱠᱚ ᱦᱮᱡ ᱤᱫᱤᱜ ᱠᱟᱱᱟ᱾ ᱟᱨ ᱜᱟᱹᱰᱤ ᱫᱚᱧ ᱵᱟᱹᱜᱤᱭᱟᱫᱟ ᱦᱟᱱᱛᱮ ᱨᱮ ᱱᱟᱦᱟᱜ ᱛᱟᱵᱚᱱ, ᱧᱮᱞᱮᱫᱼᱟ ᱯᱮ᱾ ᱟᱨ ᱤᱭᱟᱹ ᱠᱟᱱᱟ ᱱᱟᱦᱟᱜ, ᱟᱹᱰᱤ ᱡᱤᱞᱤᱧ ᱛᱟᱲᱟᱢ ᱨᱮᱭᱟᱜ ᱢᱮᱱᱟᱜᱼᱟ, ᱟᱹᱰᱤ ᱡᱤᱞᱤᱧ ᱵᱟᱴᱚ ᱢᱮᱱᱟᱜᱼᱟ᱾ ᱟᱨ ᱛᱟᱲᱟᱢ ᱠᱟᱜᱼᱟ ᱵᱚᱱ ᱱᱚᱝᱠᱟ ᱜᱮ ᱱᱟᱦᱟᱜ᱾ ᱟᱨ ᱛᱤᱨᱮᱵᱚᱱ ᱥᱮᱴᱮᱨᱚᱜᱼᱟ ᱚᱱᱟ ᱵᱟᱵᱚᱱ ᱵᱟᱰᱟᱭᱟ, ᱞᱮᱠᱤᱱ ᱛᱟᱲᱟᱢ ᱨᱮᱭᱟᱜ ᱪᱮᱞᱮᱧᱡᱽ ᱤᱫᱤ ᱦᱩᱭ ᱠᱟᱱᱟ, ᱢᱟᱱᱮ ᱚᱱᱟ ᱯᱩᱨᱚᱱ ᱯᱟᱲᱟᱜ ᱜᱮᱭᱟ᱾ ᱟᱨ 1 ᱜᱟᱱ ᱵᱟᱡᱟᱣᱮᱱᱟ ᱱᱟᱦᱟᱜ, ᱠᱚᱞᱮᱡᱽ ᱠᱚᱲᱟ ᱜᱤᱫᱽᱨᱟᱹ ᱠᱚᱠᱚ, ᱠᱩᱲᱤ ᱜᱤᱫᱽᱨᱟᱹ ᱠᱚᱠᱚ ᱪᱷᱩᱴᱤᱜ ᱠᱟᱱᱟ, ᱧᱮᱞᱮᱫ ᱠᱚᱜᱮᱭᱟ ᱯᱮ᱾ ᱯᱩᱨᱟᱹ ᱠᱚ ᱫᱟᱬᱟ ᱵᱟᱲᱟᱭ ᱠᱟᱱᱟ ᱟᱨ ᱤᱧᱟᱹᱜ ᱯᱟᱹᱪᱷᱞᱟᱹ ᱠᱚᱨᱮ ᱢᱮᱱᱟᱜ ᱠᱚᱜᱮᱭᱟ᱾ ᱟᱨ ᱛᱟᱵᱚᱱ ᱥᱩᱞᱟᱹᱭᱯᱟᱴ 13 ᱠᱤᱞᱳᱢᱤᱴᱟᱨ᱾ ᱟᱨ ᱨᱟᱭᱨᱚᱝᱯᱩᱨ ᱠᱷᱚᱱ ᱫᱚᱧ ᱯᱟᱨᱚᱢ ᱜᱚᱫ ᱟᱠᱟᱱᱟ᱾ ᱟᱨ ᱵᱚᱛᱚᱞ ᱱᱟᱦᱟᱜ ᱤᱧ ᱠᱤᱨᱤᱧ ᱧᱚᱜ ᱠᱮᱭᱟ, ᱫᱟᱜ ᱵᱚᱛᱚᱞ᱾ ᱟᱨ ᱱᱟᱥᱮᱱᱟᱜ ᱛᱟᱲᱟᱢ ᱛᱮᱜᱮ ᱤᱭᱟᱹ ᱜᱮ ᱵᱩᱡᱷᱟᱹᱜ ᱠᱟᱱᱟ, ᱦᱚᱲ ᱠᱚ ᱟᱹᱰᱤ ᱡᱳᱨ ᱠᱚ ᱠᱚᱭᱚᱜ ᱤᱧ ᱠᱟᱱᱟ, ᱛᱟᱲᱟᱢ ᱛᱮ ᱚᱠᱟᱛᱮ ᱪᱟᱞᱟᱜ ᱠᱟᱱᱟ᱾ ᱟᱫᱚ ᱪᱮᱫ ᱦᱚᱸ ᱵᱟᱝ ᱠᱟᱱᱟ, ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱯᱮ ᱛᱟᱵᱚᱱ᱾ ᱱᱚᱜᱼᱚ ᱱᱚᱛᱮ ᱱᱟᱦᱟᱜ ᱵᱚᱱ ᱥᱮᱴᱮᱨ ᱦᱩᱭ ᱟᱠᱟᱱᱟ᱾ ᱥᱮᱴᱮᱨ ᱫᱚ ᱟᱹᱣᱨᱤ ᱵᱚᱱ ᱥᱮᱴᱮᱨᱚᱜᱼᱟ, ᱥᱮᱴᱮᱨ ᱨᱮᱭᱟᱜ ᱫᱚ ᱥᱚᱢᱵᱷᱚᱵ ᱜᱮᱭᱟ᱾ ᱟᱨ ᱚᱥᱚᱢᱵᱷᱚᱵ ᱵᱟᱝᱟ, ᱫᱷᱤᱱᱟᱹᱝ ᱠᱚᱛᱮ ᱵᱚᱱ ᱥᱮᱴᱮᱨᱚᱜ ᱜᱮᱭᱟ ᱱᱟᱦᱟᱜ, 3:30, 4 ᱵᱟᱡᱮ ᱞᱮᱠᱟ᱾ ᱤᱱᱟᱹᱜ ᱛᱮ ᱱᱟᱦᱟᱜ ᱵᱚᱱ ᱥᱮᱴᱮᱨᱚᱜᱼᱟ, ᱛᱟᱲᱟᱢ ᱤᱫᱤ ᱧᱚᱜ ᱯᱟᱲᱟᱜᱼᱟ᱾ ᱢᱩᱥᱟᱹᱞᱟᱫᱟ ᱵᱚᱱ ᱥᱮᱴᱮᱨᱮᱱᱟ᱾ ᱟᱨ ᱢᱩᱥᱟᱹᱞᱟᱫᱟ ᱨᱮᱫᱚ ᱵᱚᱞ ᱮᱱᱮᱡ ᱦᱩᱭᱩᱜ ᱠᱟᱱᱟ ᱛᱮᱦᱮᱧ ᱫᱚ ᱱᱟᱦᱟᱜ᱾ ᱮᱞᱟᱣᱩᱱᱥ ᱤᱧ ᱟᱸᱡᱚᱢᱮᱫ ᱫᱚ᱾ ᱟᱨ ᱱᱚᱣᱟ ᱨᱟᱥᱛᱟ ᱛᱮᱜᱮ ᱱᱟᱦᱟᱜ ᱵᱚᱱ ᱛᱟᱲᱟᱢ ᱟᱠᱟᱫ, ᱜᱷᱟᱲᱜᱷᱩᱲᱩ ᱵᱚᱱ ᱛᱟᱲᱟᱢ ᱤᱫᱤ ᱟᱠᱟᱫ᱾ ᱟᱹᱰᱤ ᱠᱚᱰᱟᱢ ᱵᱩᱡᱷᱟᱹᱣᱟ᱾ ᱟᱨ ᱯᱷᱟᱥᱴ ᱴᱟᱭᱤᱢ ᱛᱟᱲᱟᱢ ᱪᱮ ᱞᱟᱸᱜᱟ ᱵᱩᱡᱷᱟᱹᱜ ᱠᱟᱱᱟ ᱟᱹᱣᱲᱤ ᱠᱷᱚᱱ ᱜᱮ, ᱟᱹᱣᱨᱤ ᱠᱷᱚᱱ ᱜᱮ᱾ ᱜᱟᱹᱰᱤ ᱠᱚ ᱜᱷᱟᱲ ᱜᱷᱩᱲ ᱠᱚ ᱞᱟᱜᱟᱭᱮᱫᱼᱟ, ᱧᱮᱞᱮᱫ ᱠᱚᱣᱟ ᱯᱮ᱾ ᱭᱚᱝ ᱯᱷᱟᱭᱴᱟᱨ ᱨᱤᱱᱤᱡ ᱢᱮᱱᱮᱡᱟᱨ᱾ ᱤᱭᱟᱹ ᱠᱟᱱᱟ ᱱᱟᱦᱟᱜ ᱛᱟᱵᱚᱱ ᱱᱚᱣᱟ ᱦᱚᱸ ᱢᱩᱥᱟᱹᱞᱟᱫᱟ ᱜᱮ᱾ ᱟᱫᱚ ᱚᱱᱟ ᱨᱮᱭᱟᱜ ᱠᱟᱛᱷᱟᱧ ᱞᱟᱹᱭ ᱠᱟᱜ ᱠᱟᱱᱟ, ᱚᱸᱰᱮ ᱫᱚ ᱱᱟᱦᱟᱜ ᱚᱜᱚᱥᱴ ᱛᱮᱦᱮᱧ ᱛᱤᱱᱟᱹᱜ ᱠᱟᱱᱟ? 25 ᱛᱟᱹᱨᱤᱠᱷ ᱠᱟᱱᱟ ᱱᱟᱦᱟᱜ ᱛᱟᱵᱚᱱ, ᱡᱮ 25, 26, 27 ᱛᱟᱹᱨᱤᱠᱷ ᱱᱟᱦᱟᱜ ᱦᱩᱭᱩᱜᱼᱟ᱾ ᱟᱫᱚ ᱱᱚᱣᱟ ᱵᱷᱤᱰᱤᱭᱳ ᱫᱚ ᱱᱟᱦᱟᱜ ᱞᱮᱴ ᱫᱷᱟᱨᱟ ᱟᱯᱞᱳᱰᱚᱜᱼᱟ, ᱪᱮᱫᱟᱜ ᱥᱮ ᱱᱟᱣᱟ ᱥᱤᱢ ᱠᱚ ᱠᱤᱨᱤᱧ ᱯᱟᱲᱟᱜᱼᱟ, ᱱᱟᱣᱟ ᱪᱮᱱᱮᱞ ᱠᱷᱩᱞᱟᱹᱣ ᱯᱟᱲᱟᱜᱼᱟ, ᱪᱮᱞᱮᱧᱡᱤᱝ ᱵᱷᱤᱰᱤᱭᱳ ᱦᱤᱡᱩᱜᱼᱟ ᱱᱚᱝᱠᱟ ᱜᱮ ᱱᱟᱦᱟᱜ᱾ ᱮᱱᱠᱷᱟᱱ ᱫᱚ ᱞᱮᱴᱚᱜᱼᱟ ᱱᱟᱦᱟᱜ, ᱟᱫᱚ ᱟᱞᱚᱯᱮ ᱤᱭᱟᱹᱭᱟ ᱡᱮ ᱵᱟᱝᱟ ᱜᱟᱯᱟ ᱢᱮᱭᱟᱝᱟᱜ ᱱᱟᱦᱟᱜ ᱤᱧ ᱢᱮᱱ ᱠᱮᱜᱼᱟ, ᱦᱩᱭᱩᱜᱼᱟ ᱚᱸᱰᱮ, ᱮᱱᱠᱷᱟᱱ ᱯᱮ ᱚᱱᱟ ᱫᱟᱭ ᱠᱚᱛᱮ ᱯᱮ ᱦᱮᱡ ᱫᱟᱲᱮᱭᱟᱜᱼᱟ, ᱚᱱᱟ ᱫᱚ ᱵᱟᱝ ᱦᱩᱭᱩᱜᱼᱟ᱾ ᱟᱨ ᱱᱚᱣᱟ ᱫᱚ ᱱᱟᱦᱟᱜ ᱞᱮᱴ ᱫᱷᱟᱨᱟ ᱟᱯᱞᱳᱰᱚᱜᱼᱟ ᱱᱟᱦᱟᱜ ᱛᱟᱵᱚᱱ᱾ ᱛᱟᱭᱚᱢ ᱫᱷᱟᱨᱟ ᱠᱚᱰᱟ ᱠᱚᱰᱟ ᱵᱷᱤᱰᱤᱭᱳ ᱦᱤᱡᱩᱜᱼᱟ ᱛᱟᱭᱚᱢ ᱛᱮ ᱱᱚᱣᱟ ᱨᱮᱱᱟᱜ᱾ ᱟᱨ ᱡᱟᱦᱟᱸᱭ ᱠᱚᱯᱮ ᱱᱟᱣᱟ ᱜᱮᱭᱟ, ᱥᱟᱵᱥᱠᱨᱟᱭᱤᱵ ᱛᱟᱵᱚᱱ ᱯᱮ, ᱟᱨ ᱱᱟᱣᱟ ᱜᱮ ᱱᱟᱦᱟᱜ ᱵᱷᱤᱰᱤᱭᱳ ᱢᱟᱵᱚᱱ ᱟᱯᱞᱳᱰᱮᱜᱼᱟ, ᱱᱟᱣᱟ ᱜᱮ ᱱᱟᱦᱟᱜ ᱡᱚᱛᱚ ᱜᱮ᱾ ᱟᱫᱚ ᱵᱚᱱ ᱪᱤᱱᱦᱟᱹᱯᱚᱜᱼᱟ᱾ ᱟᱨ ᱞᱟᱸᱜᱟ ᱜᱮ ᱵᱩᱡᱷᱟᱹᱣ ᱜᱚᱫᱚᱜ ᱠᱟᱱᱟ, ᱟᱹᱰᱤ ᱡᱤᱞᱤᱧ ᱛᱟᱲᱟᱢ ᱨᱮᱭᱟᱜ ᱢᱮᱱᱟᱜᱼᱟ᱾ ᱚᱠᱟ ᱵᱤᱱ ᱪᱟᱞᱟᱜ ᱠᱟᱱᱟ? ᱚᱠᱟᱛᱮ? ᱰᱷᱚᱲᱟᱥᱟᱭ᱾ ᱮᱛᱮ ᱜᱩᱰᱤ, ନେଇଯାଉଛୁ ଯେ। ଏଟା ସବୁ ସାମାନ ନାଇଁ ପଇଲେ କେମିତି ଦୋକାନ ହବ? ଓହୋ, ଦୋକାନ କରୁଛ? ସେପଟେ ଦୋକାନ ଅଛି କି? ଦୋକାନ ଅଛି? ନା, ଏଇଟା ବୁଲି ବୁଲି ବିକେଇ ମୁଁ। ବୁଲି ବୁଲି ବିକୟ? ହଁ, ଚୁଡ଼ି। ଚୁଡ଼ି? ହଁ, ଏଟା ଗଣେଶ ପୂଜା। ଓହୋ। ମେହେନ୍ଦି, ସବୁ ଷ୍ଟେସନାରୀ ସାମାନ। ଓହୋ। ମୁଇଁ ବି ସୁଲେଇପାଟ ଯାଉଛି, ପହଞ୍ଚି ପାରବି ନା ନାଇଁ? ଚାଲିକି ଯାଉଛି ପ୍ରଥମ ଥର। ନାଇଁ ପାରବ ଗୋ ପହଞ୍ଚି। ନାଇଁ ପାରବି? ଏତେ ଦୂରି ଅଛି। ତୁମେ ହଁ, ସହଜ ହେଇଯିବ, ପାରବ। ଓହୋ। ଏତ୍କି ଦୂରିଆ କି ଚାଲି ଚାଲି। ଓଇ, ଆଜି ଫାର୍ଷ୍ଟ ଟାଇମ୍ ଚାଲିକି ଯାଉଛି। ମୁଇଁ ଯେ ଗାଡ଼ିରେ ସବୁଦିନ ବୁଲେ ନା, ଆଜି ଟିକେ ପ୍ରଥମ ଥର ମାନେ ଚାଲିକି ଯାଉଛି। ପହଞ୍ଚି ଯିବି ନା? ଓ। ᱥᱚᱱᱫᱷᱟ ᱦᱤᱡᱩᱜ ᱚᱱᱠᱟᱧ ᱠᱟᱱᱟ᱾ ᱧᱤᱫᱟᱹ ᱜᱚᱫᱟ ᱚᱱᱠᱟᱧ ᱠᱟᱱᱟ᱾ ᱪᱮᱫ ᱦᱚᱸ ᱵᱟᱝ ᱠᱟᱱᱟ᱾ 7ᱴᱟ 8ᱴᱟ ᱛᱤᱧ ᱨᱩᱣᱟᱹᱲ ᱦᱤᱡᱩᱜ ᱢᱟ ᱨᱟᱭᱨᱚᱝᱯᱩᱨ᱾ ᱜᱟᱹᱰᱤ ᱛᱤᱧ ᱛᱟᱦᱮᱸ ᱠᱟᱱᱟ ᱦᱟᱸᱜ ᱚᱸᱰᱮ ᱪᱮ᱾ ᱟᱨ ᱤᱱᱟᱹᱜ ᱜᱟᱱ ᱥᱟᱢᱟᱱ ᱞᱳᱰ ᱟᱛᱮᱫ ᱦᱚᱲᱮ ᱫᱟᱬᱟᱱ ᱠᱟᱱᱟ, ᱢᱟᱱᱮ ᱪᱮᱫ ᱠᱚ ᱢᱮᱱᱟ, ᱱᱚᱝᱠᱟ ᱢᱟᱱᱮ ᱤᱫᱤᱭᱮᱭᱟᱭ, ᱟᱹᱛᱩ ᱟᱹᱛᱩ ᱤᱫᱤᱭᱮᱭᱟ, ᱟᱨ ᱤᱧ ᱢᱟ ᱛᱟᱲᱟᱢ ᱟᱛᱮᱫ ᱤᱧ ᱫᱟᱬᱟᱱ ᱠᱟᱱᱟ᱾ ᱦᱮᱞᱮ ᱵᱤ ᱠᱚᱥᱴᱚᱧ ᱵᱩᱡᱷᱟᱹᱣᱮᱫᱼᱟ, ᱟᱨ ᱟᱡ ᱢᱟ ᱫᱤᱯᱤᱞ ᱟᱠᱟᱫ, ᱟᱹᱰᱤ ᱜᱟᱱᱮ ᱫᱤᱯᱤᱞ ᱟᱠᱟᱫ᱾ ᱟᱨ ᱢᱮᱱᱮ ᱵᱚᱦᱩᱛ ᱫᱩᱨᱚ ᱚᱪᱷᱤ, ᱟᱨ ᱫᱩᱨᱚ ᱢᱟ ᱫᱩᱨᱚ ᱜᱮᱭᱟ, ᱛᱟᱲᱟᱢ ᱦᱩᱭᱩᱜᱼᱟ ᱦᱚᱨᱚᱵᱚᱨᱚ ᱚᱱᱠᱟ ᱨᱮᱦᱚᱸ᱾ ᱯᱩᱨᱟᱹ ᱵᱩᱨᱩ ᱧᱮᱞᱚᱜ ᱠᱟᱱᱟ ᱦᱟᱱᱛᱮ᱾ ᱚᱱᱟ ᱵᱩᱨᱩ ᱥᱮᱴᱮᱨ ᱯᱟᱲᱟᱣ ᱛᱟᱲᱟᱢ ᱛᱮ ᱟᱨ ᱪᱮᱞᱮᱧᱡᱽ ᱦᱟᱛᱟᱣ ᱯᱟᱲᱟᱣ ᱠᱟᱱᱟ᱾ ᱟᱨ ᱩᱪᱟᱹᱭ ᱟᱛᱮᱱ ᱦᱚᱲ ᱠᱚ ᱥᱮᱱᱚᱜᱼᱟ, ᱚᱱᱠᱟ ᱫᱚ ᱵᱟᱝ ᱱᱟᱦᱟᱜ᱾ ᱟᱵᱚ ᱫᱚ ᱯᱩᱨᱟᱹ ᱛᱟᱲᱟᱢ ᱛᱮᱜᱮ ᱱᱟᱦᱟᱜ ᱵᱚᱱ ᱨᱩᱣᱟᱹᱲᱟ, ᱛᱟᱲᱟᱢ ᱛᱮᱜᱮ ᱱᱟᱦᱟᱜ ᱵᱚᱱ ᱥᱮᱱᱚᱜ ᱠᱟᱱᱟ, ᱦᱮᱸ ᱥᱮ᱾ ᱟᱨ ᱥᱮᱴᱮᱨ ᱠᱚᱫᱚ ᱵᱟᱵᱚᱱ ᱥᱮᱴᱮᱨ ᱠᱟᱱᱟ, ᱟᱹᱰᱤ ᱡᱤᱞᱤᱧ ᱨᱮᱜᱮ ᱢᱮᱱᱟᱜᱼᱟ ᱱᱚᱣᱟ ᱤᱭᱟᱹ ᱠᱚᱫᱚ᱾ ᱟᱨ ᱵᱩᱨᱩᱧ ᱫᱷᱚᱨᱟ ᱧᱚᱜ ᱠᱮᱜᱼᱟ, ᱟᱫᱚᱧ ᱢᱮᱱᱟ ᱨᱮᱠᱚᱨᱰᱤᱝ ᱧᱚᱜᱟᱹᱧ᱾ ᱟᱨ ᱱᱚᱣᱟ ᱵᱷᱤᱰᱤᱭᱳ ᱨᱮᱫᱚ ᱱᱟᱦᱟᱜ ᱯᱩᱨᱟᱹ ᱪᱮᱞᱮᱧᱡᱤᱝ ᱵᱷᱤᱰᱤᱭᱳ ᱜᱮ ᱱᱟᱦᱟᱜ ᱦᱤᱡᱩᱜᱼᱟ ᱛᱟᱵᱚᱱ, ᱢᱟᱲᱟᱝ ᱥᱮᱫ ᱦᱚᱸ ᱦᱤᱡᱩᱜᱼᱟ ᱱᱚᱝᱠᱟ ᱪᱮᱞᱮᱧᱡᱤᱝ ᱟᱜ ᱜᱮ᱾ ᱟᱨ ᱪᱮᱞᱮᱧᱡᱽ ᱯᱟᱲᱟᱜᱼᱟ ᱞᱟᱭᱤᱯᱷ ᱨᱮ, ᱚᱱᱠᱟ ᱥᱴᱨᱟᱜᱚᱞ ᱢᱟ ᱥᱴᱨᱟᱜᱚᱞ ᱯᱟᱲᱟᱜᱼᱟ ᱡᱟᱦᱟᱱᱟᱜ ᱜᱮ᱾ ᱞᱟᱸᱜᱟ ᱜᱮ ᱵᱩᱡᱷᱟᱹᱜ ᱠᱟᱱᱟ ᱟᱫᱚ᱾ ᱟᱨ ᱠᱚ ᱢᱤᱛᱟᱹᱧ ᱠᱟᱱᱟ, "ᱧᱤᱫᱟᱹ ᱮᱱᱟᱝ ᱮᱢ ᱥᱮᱴᱮᱨᱚᱜᱼᱟ᱾" ᱫᱮᱠᱷᱵᱟ ᱠᱮᱛᱮ ᱦᱩᱪᱤ᱾ ᱦᱚᱨᱚᱵᱚᱨᱚ ᱜᱮ ᱛᱟᱲᱟᱢ ᱦᱩᱭᱩᱜ ᱠᱟᱱᱟ ᱱᱟᱦᱟᱜ, ᱛᱟᱲᱟᱢ ᱫᱚ ᱠᱟᱱᱟ ᱦᱟᱲᱟᱢ ᱵᱟᱵᱟ ᱦᱚᱲ᱾ ᱟᱹᱰᱤ ᱡᱤᱞᱤᱧ ᱦᱮᱡ ᱮᱱᱟ, ᱦᱮᱡ ᱫᱚ ᱛᱟᱲᱟᱢ ᱛᱟᱲᱟᱢ ᱛᱮ ᱛᱟᱲᱟᱢ ᱟᱠᱟᱫ ᱜᱤᱭᱟᱹᱧ᱾ ᱢᱮᱨᱚᱢᱮ ᱜᱩᱯᱤ ᱠᱟᱱᱟ᱾ ᱟᱹᱰᱤ ᱤᱭᱟᱹ ᱠᱷᱟᱴᱟᱜ ᱦᱚᱲ ᱠᱟᱱᱟ᱾ ᱛᱚ ᱯᱚᱧᱪᱤ ᱵᱤᱱᱟ? ᱟᱹᱵᱤᱱ ᱫᱚ ᱥᱟᱱᱛᱟᱲ ᱪᱮ ᱩᱲᱤᱭᱟ ᱠᱟᱱᱟ ᱵᱤᱱ? ᱩᱲᱤᱭᱟ᱾ ᱩᱲᱤᱭᱟᱴᱟ? ᱢᱟᱦᱟᱛᱚ? ᱚ ᱦᱚ᱾ କେତେ କିଲୋମିଟର ଏମିତି ହେବ? କେତେ କିଲୋମିଟର ଏମିତି ହେବ? 6 କିଲୋମିଟର। 6 କିଲୋମିଟର? ଓହୋ। ମୁଁ ରାଇରଙ୍ଗପୁରରୁ। ଓହୋ। ଆଉ ମାନେ ତୁମେ ଯେ ଏଇଠୁ ଆଗରେ ଚାଲିକି ଯାଉଥିଲ ନା ଗାଡ଼ିରେ ଯାଉଥିଲ? ଚାଲି କରି। ଓହୋ। ଆଉ ଛେଳି ଗୁଡ଼ା ବଗାଡ଼ କରୁଛ? ସ୍କୁଲ? ଓ, ସୁଲେଇପାଟରେ ପଢ଼ୁଥିଲ? ଆଚ୍ଛା, ଠିକ୍ ଅଛି, ମୁଁ ଯାଏ। ପହଞ୍ଚିଯିବି ନା? ନାଇଁ, ନାଇଁ, ମୁଁ ଚାଲିକରି ହିଁ ଯାଉଛି। ଚାଲିକରି ହିଁ ଆସିବି ଆହୁରି। ଚାଲିକରି ଯିବି, ଚାଲିକରି ଆସିବି। ᱟᱨ ᱱᱚᱜᱼᱚᱭ ᱱᱚᱝᱠᱟ ᱛᱟᱵᱚᱱ ᱛᱟᱲᱟᱢ ᱦᱩᱭ ᱟᱠᱟᱱᱟ᱾ ᱟᱨ 7 ᱠᱤᱞᱳᱢᱤᱴᱟᱨ ᱞᱟᱹᱭᱮᱜᱼᱟ, ᱟᱹᱰᱤ ᱡᱤᱞᱤᱧ ᱜᱮᱭᱟ᱾ 7 ᱠᱤᱞᱳᱢᱤᱴᱟᱨ ᱦᱚᱸ ᱟᱹᱰᱤ ᱡᱤᱞᱤᱧᱟ, ᱢᱟᱱᱮ ᱟᱹᱰᱤ ᱡᱤᱞᱤᱧ ᱜᱤᱧ ᱞᱟᱹᱭ ᱟᱯᱮ ᱠᱟᱱᱟ, 7 ᱠᱤᱞᱳᱢᱤᱴᱟᱨ ᱟᱹᱰᱤ ᱡᱤᱞᱤᱧ᱾ ᱱᱚᱰᱮ ᱫᱟᱜ ᱤᱧ ᱥᱟᱢᱵᱟᱣ ᱧᱚᱜᱟ, ᱫᱟᱜ ᱚᱰᱚᱠᱚᱜ ᱠᱟᱱᱟ ᱛᱟᱵᱚᱱ᱾ ᱧᱩ ᱥᱟᱭ ᱤᱫᱤ ᱠᱟᱹᱫᱟᱹᱧ᱾ ᱠᱷᱟᱲ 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 ᱯᱮᱨᱮᱡᱚᱜ ᱢᱮ ᱪᱟᱸᱰᱮ ᱫᱷᱟᱨᱟ᱾ ᱟᱹᱰᱤ ᱡᱤᱞᱤᱧ ᱛᱟᱲᱟᱢ ᱨᱮᱭᱟᱜ ᱢᱮᱱᱟᱜᱼᱟ᱾ ᱫᱟᱜ ᱥᱟᱢᱵᱟᱣ ᱯᱟᱲᱟᱭᱮᱱᱟ᱾ ᱱᱚᱣᱟ ᱪᱮᱫ ᱟᱹᱛᱩ ᱠᱚᱪᱚ? ᱫᱟᱜ ᱧᱩ ᱥᱟᱭ ᱠᱮᱜᱼᱟ ᱱᱟᱦᱟᱜ᱾ ᱟᱨ ᱱᱟᱹᱭ ᱜᱟᱰᱟ ᱥᱩᱨ ᱱᱟᱦᱟᱜ ᱵᱚᱱ ᱥᱮᱴᱮᱨ ᱮᱱᱟ, ᱩᱭᱦᱟᱹᱨ ᱜᱚᱫ ᱠᱮᱫ ᱱᱟᱹᱭ ᱜᱟᱰᱟ᱾ ᱚᱱᱠᱟ ᱛᱮᱫᱚ ᱞᱮᱯᱷᱴ ᱥᱟᱭᱤᱰ ᱪᱟᱞᱟᱣ ᱠᱟᱱᱟ, ᱡᱟᱦᱟᱸ ᱪᱮ ᱱᱟᱹᱭ ᱜᱟᱰᱟ ᱱᱟᱦᱟᱜ, ᱚᱱᱛᱮᱧ ᱫᱮᱠᱷᱟᱣ ᱟᱯᱮ ᱠᱟᱱᱟ ᱦᱟᱯᱮ᱾ ᱥᱮᱴᱮᱨ ᱧᱚᱜ ᱞᱟᱹᱜᱤᱫ ᱚᱱᱛᱮ, ᱵᱟᱠᱷᱟᱱ ᱪᱟᱨᱡᱽ ᱠᱚᱛᱮᱧ ᱪᱟᱵᱟ ᱮᱢᱟᱱᱟ᱾ ᱪᱮᱫ ᱟᱹᱛᱩ ᱪᱚᱧ ᱥᱮᱴᱮᱨ ᱟᱠᱟᱱᱟ, ᱟᱹᱛᱩ ᱧᱩᱛᱩᱢ ᱠᱚᱫᱚ ᱵᱟᱹᱧ ᱵᱟᱲᱟᱭᱟ ᱱᱚᱛᱮᱱᱟᱜ ᱟᱹᱛᱩ ᱧᱩᱛᱩᱢ ᱠᱚᱫᱚ᱾ ᱟᱨ ᱛᱟᱲᱟᱢ ᱟᱠᱟᱫ ᱜᱮᱭᱟ ᱵᱚᱱ, ᱛᱤᱨᱮᱵᱚᱱ ᱥᱮᱴᱮᱨᱚᱜᱼᱟ ᱵᱟᱵᱚᱱ ᱢᱮᱱ ᱫᱟᱲᱮᱭᱟᱜ ᱠᱟᱱᱟ᱾ ᱟᱨ ᱡᱤᱞᱤᱧ ᱦᱚᱸ ᱡᱤᱞᱤᱧ ᱜᱮᱭᱟ, ᱟᱨ ᱪᱮᱞᱮᱧᱡᱽ ᱦᱚᱸ ᱪᱮᱞᱮᱧᱡᱽ ᱦᱟᱛᱟᱣ ᱯᱟᱲᱟᱣ ᱠᱟᱱᱟ ᱪᱮ, ᱪᱮᱞᱮᱧᱡᱽ ᱠᱟᱢ ᱯᱩᱨᱟᱹ ᱫᱚᱨᱠᱟᱨ᱾ ᱛᱟᱨᱟᱥᱤᱧ ᱮᱱᱟ ᱟᱨ ᱦᱤᱡᱩᱜ ᱥᱮᱱᱚᱜ 2, 3, 4 ᱜᱷᱚᱱᱴᱟ, ᱢᱟᱱᱮ 5-6 ᱜᱷᱚᱱᱴᱟ ᱦᱚᱸ ᱵᱟᱡᱟᱣ ᱜᱚᱫᱚᱜᱼᱟ ᱯᱟᱞᱮᱱ, ᱵᱟᱹᱧ ᱞᱟᱹᱭ ᱫᱟᱲᱮᱭᱟᱜ ᱠᱟᱱᱟ᱾ ᱪᱟᱹᱞᱩ ᱟᱠᱟᱱᱟ᱾ ᱟᱨ ᱛᱟᱲᱟᱢ ᱟᱠᱟᱫ ᱜᱮᱭᱟ ᱱᱟᱦᱟᱜ ᱵᱚᱱ ᱡᱷᱩᱸᱰᱩᱝ, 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 ᱡᱷᱩᱸᱰᱩᱝ᱾ ᱟᱨ ᱪᱟᱸᱫᱚᱭ ᱰᱩᱵᱩᱡ ᱤᱫᱤᱜ ᱠᱟᱱᱟ᱾ ᱚᱱᱮ ᱚᱱᱠᱟᱜ ᱠᱟᱱᱟ ᱱᱟᱦᱟᱜ ᱛᱟᱵᱚᱱ᱾ ᱟᱨ ᱦᱚᱨᱚᱵᱚᱨᱚ ᱫᱷᱟᱨᱟ ᱜᱮ ᱱᱟᱦᱟᱜ ᱵᱚᱱ ᱨᱩᱣᱟᱹᱲᱟ᱾ ᱟᱹᱰᱤ ᱢᱩᱥᱠᱤᱞᱮᱢ ᱵᱩᱡᱷᱟᱹᱣᱟ᱾ ᱢᱩᱥᱠᱤᱞ ᱢᱟ ᱢᱩᱥᱠᱤᱞ ᱜᱮᱭᱟ, ᱟᱨ ᱚᱱᱠᱟᱱ ᱵᱷᱤᱰᱤᱭᱳ ᱜᱮ ᱱᱟᱦᱟᱜ ᱱᱚᱰᱮ ᱢᱟ ᱦᱤᱡᱩᱜᱼᱟ, ᱢᱩᱥᱠᱤᱞ ᱞᱟᱜ ᱜᱮ᱾ ᱛᱟᱵᱚᱱ ᱜᱟᱛᱮ ᱪᱷᱚᱠ, ᱟᱨ ᱛᱮ ᱪᱮᱫ ᱟᱹᱛᱩ ᱪᱚ ᱪᱟᱞᱟᱣ ᱠᱟᱱᱟ, ᱚᱱᱛᱮ ᱠᱷᱚᱱ ᱛᱟᱲᱟᱢ ᱛᱟᱲᱟᱢ ᱛᱤᱧ ᱦᱮᱡ ᱮᱱᱟ ᱱᱚᱛᱮ ᱱᱟᱦᱟᱜ ᱥᱩᱞᱟᱹᱭᱯᱟᱲ ᱫᱚ᱾ ᱟᱨ ᱱᱤᱛᱚᱜ ᱫᱷᱟᱹᱨᱤᱡ ᱛᱮ ᱛᱟᱲᱟᱢ ᱨᱮᱜᱮ ᱢᱮᱱᱟᱜ ᱵᱚᱱᱟ᱾ ᱞᱟᱸᱜᱟ ᱥᱟᱭᱨᱮᱧ ᱚᱵᱚᱥᱛᱟ ᱰᱷᱤᱞᱟᱹ ᱟᱠᱟᱱᱟ ᱛᱟᱵᱚᱱ ᱱᱟᱦᱟᱜ᱾ ᱟᱨ ᱡᱟᱸᱜᱟ ᱠᱚ ᱦᱟᱹᱥᱩ ᱠᱟᱱᱟ ᱟᱹᱰᱤ ᱡᱳᱨ᱾ ᱟᱨ ᱱᱚᱛᱮ ᱟᱨᱦᱚᱸ 1 ᱠᱤᱞᱳ 2 ᱠᱤᱞᱳᱢᱤᱴᱟᱨ ᱜᱟᱱ ᱢᱮᱱᱟᱜᱼᱟ, ᱥᱮᱴᱮᱨ ᱫᱚ ᱱᱟᱦᱟᱜ ᱵᱚᱱ ᱥᱮᱴᱮᱨ ᱤᱫᱤ ᱦᱩᱭᱩᱜ ᱠᱟᱱᱟ᱾ ᱟᱨ ᱛᱟᱨᱟᱥᱤᱧ ᱦᱚᱸ ᱛᱟᱨᱟᱥᱤᱧ ᱜᱚᱫ ᱟᱠᱟᱱᱟ, ᱪᱮᱦᱨᱟ ᱵᱩᱡᱷᱟᱹᱜ ᱠᱟᱱᱟ ᱞᱮᱠᱤᱱ ᱛᱟᱲᱟᱢ ᱵᱟᱲᱟ᱾ ᱟᱫᱚ ᱦᱚᱲ ᱠᱚᱠᱚ ᱠᱚᱭᱚᱜ ᱠᱟᱱᱟ, ᱟᱹᱰᱤ ᱡᱳᱨ ᱠᱚ ᱠᱚᱭᱚᱜ ᱠᱟᱱᱟ, ᱚᱠᱚᱭ ᱪᱟᱞᱟᱜ ᱠᱟᱱᱟ, ᱚᱠᱚᱭ ᱪᱮᱫ, ᱚᱱᱠᱟ ᱢᱚᱱᱮᱨᱮ ᱩᱭᱦᱟᱹᱨ ᱛᱟᱠᱚ ᱛᱟᱦᱮᱱᱟ᱾ ᱟᱨ ᱛᱟᱲᱟᱢ ᱵᱚᱱ ᱪᱟᱹᱞᱩ ᱟᱠᱟᱫ ᱜᱮᱭᱟ, ᱪᱷᱩᱴᱟᱹᱣ ᱟᱠᱟᱱ ᱜᱮᱭᱟ ᱵᱚᱱ᱾ ᱟᱨ ᱯᱮ ᱠᱩᱥᱤᱭᱟᱜ ᱠᱟᱱ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ, ᱦᱮᱸ ᱪᱮ᱾ ᱟᱨ ᱪᱮᱞᱮᱧᱡᱤᱝ ᱵᱷᱤᱰᱤᱭᱳ ᱠᱚᱜᱮ ᱱᱟᱦᱟᱜ ᱦᱤᱡᱩᱜᱼᱟ ᱱᱚᱰᱮ ᱫᱚ, ᱟᱨ ᱵᱟᱠᱷᱟᱱ ᱫᱚ ᱵᱟᱭ ᱦᱤᱡᱩᱜᱼᱟ ᱱᱚᱝᱠᱟᱱᱟᱜ ᱫᱚ ᱱᱟᱦᱟᱜ, ᱦᱮᱸ ᱪᱮ᱾ ᱟᱨ ᱟᱨᱢᱤ ᱠᱚᱨᱮᱱᱟᱜ ᱱᱟᱦᱟᱜ ᱦᱤᱡᱩᱜᱼᱟ, ᱡᱟᱦᱟᱸ ᱪᱮ ᱨᱟᱞᱤ ᱠᱚ ᱦᱩᱭᱩᱜᱼᱟ, ᱵᱟᱠᱷᱟᱱ ᱡᱟᱦᱟᱱᱟᱜ ᱠᱚᱜᱮ ᱱᱟᱦᱟᱜ᱾ ᱵᱷᱤᱰᱤᱭᱳ ᱥᱟᱭᱮᱫ ᱟᱹᱰᱤ ᱛᱟᱭᱚᱢ ᱫᱷᱟᱨᱟ ᱛᱤᱧ ᱟᱯᱞᱳᱰᱟ, ᱚᱱᱟ ᱵᱟᱹᱧ ᱢᱮᱱ ᱫᱟᱲᱮᱭᱟᱜ ᱠᱟᱱᱟ, ᱞᱮᱠᱤᱱ ᱦᱤᱡᱩᱜᱼᱟ᱾ ᱵᱷᱤᱰᱤᱭᱳ ᱠᱚᱫᱚ ᱱᱟᱦᱟᱜ, ᱦᱮᱸ ᱪᱮ, ᱥᱟᱵᱥᱠᱨᱟᱭᱤᱵ ᱫᱚᱦᱚ ᱠᱟᱜ ᱢᱟ᱾ ᱟᱨ ᱯᱩᱨᱟᱹ ᱠᱚ ᱫᱟᱬᱟᱱ ᱠᱟᱱ ᱛᱟᱵᱚᱱ ᱠᱚᱲᱟ ᱠᱚ, ᱠᱩᱲᱤ ᱠᱚ᱾ ᱟᱨ ᱤᱧᱟᱹᱜ ᱦᱚᱸ, ᱤᱧᱤᱧ ᱧᱮᱞ ᱠᱚ ᱠᱷᱟᱱ ᱤᱧᱟᱹᱜ ᱜᱟᱹᱰᱤᱧ ᱩᱭᱦᱟᱹᱨ ᱧᱚᱜᱟ, ᱩᱭᱦᱟᱹᱨᱮᱜ ᱟᱹᱧ ᱚᱱᱠᱟ, ᱟᱫᱚ ᱪᱮᱫ ᱦᱚᱸ ᱵᱟᱝ ᱠᱟᱱᱟ᱾ ᱚᱱᱠᱟᱛᱮ ᱱᱟᱦᱟᱜ ᱪᱟᱞᱟᱜ ᱠᱟᱱᱟ, ᱟᱹᱰᱤ ᱜᱷᱟᱲ ᱜᱷᱟᱲ ᱠᱚ ᱟᱲᱟᱜ ᱟᱠᱟᱫ ᱰᱮᱢ ᱫᱟᱜ ᱫᱚ᱾ ᱫᱟᱜ ᱫᱟᱭ ᱛᱮ ᱱᱟᱦᱟᱜ ᱯᱟᱞᱮᱱ ᱯᱩᱨᱟᱹᱭ ᱫᱟᱜ ᱟᱠᱟᱫ ᱪᱮ, ᱮᱱᱠᱷᱟᱱ ᱫᱚ ᱯᱩᱨᱟᱹ ᱠᱚ ᱟᱲᱟᱜ ᱟᱠᱟᱫ᱾ ᱟᱨ ᱪᱮᱫ ᱮᱢ ᱢᱮᱱᱟ, ᱥᱮᱴᱮᱨᱮᱱᱟ ᱵᱚᱱ, ᱦᱮᱸ ᱪᱮ? ᱡᱟᱦᱟᱸ ᱛᱤᱱᱟᱹᱜ ᱥᱮᱴᱮᱨ ᱨᱮᱭᱟᱜ ᱢᱮᱱᱟᱜᱼᱟ, ᱤᱱᱟᱹᱜ ᱫᱚᱵᱚᱱ ᱥᱮᱴᱮᱨᱮᱱᱟ, ᱦᱮᱸ ᱪᱮ? ᱟᱨᱦᱚᱸ ᱢᱟᱲᱟᱝ ᱥᱮᱫ ᱱᱟᱦᱟᱜ ᱵᱚᱱ ᱚᱱᱠᱟᱜᱮ ᱪᱮᱞᱮᱧᱡᱤᱝ ᱵᱷᱤᱰᱤᱭᱳ ᱠᱚ ᱱᱟᱦᱟᱜ ᱵᱚᱱ ᱟᱹᱜᱩᱭᱟ, ᱦᱮᱸ ᱪᱮ? ᱧᱮᱞᱮᱫᱼᱟ ᱵᱚᱱ ᱪᱮ ᱫᱟᱜ ᱪᱮᱫ ᱞᱮᱠᱟ᱾ ᱱᱚᱰᱮ ᱡᱟᱦᱟᱸ ᱨᱟᱥᱛᱟ ᱛᱟᱦᱮᱸ ᱠᱟᱱᱟ ᱪᱮ, ᱱᱚᱰᱮ ᱫᱚ ᱵᱟᱠᱚ ᱯᱟᱨᱚᱢ ᱫᱟᱲᱮᱭᱟᱜᱼᱟ ᱱᱤᱛᱚᱜ ᱫᱚ᱾ ᱫᱟᱜ ᱠᱚ ᱟᱲᱟᱜ ᱟᱠᱟᱫᱼᱟ ᱦᱟᱸᱰᱮ, ᱦᱟᱸᱰᱮ ᱯᱮ ᱧᱮᱞ ᱧᱟᱢᱮᱫ ᱜᱮᱭᱟ ᱪᱮ? ᱫᱟᱜ ᱟᱲᱟᱜ ᱟᱠᱟᱱᱟ, ᱡᱟᱦᱟᱸ ᱯᱷᱚᱲᱚ ᱨᱮ ᱪᱮ ᱵᱟᱠᱚ ᱥᱮᱱ ᱫᱟᱲᱮᱭᱟᱜ ᱠᱟᱱᱟ ᱨᱟᱥᱛᱟ᱾ ᱱᱚᱰᱮ ᱫᱚ ᱵᱚᱸᱫᱽ ᱟᱠᱟᱱᱟ ᱱᱟᱦᱟᱜ ᱛᱟᱵᱚᱱ, ᱟᱹᱰᱤ ᱯᱚᱦᱚ ᱫᱟᱜ ᱦᱤᱡᱩᱜ ᱠᱟᱱᱟ᱾ ᱚᱱᱮ ᱚᱱᱠᱟ ᱛᱟᱵᱚᱱ ᱥᱩᱞᱟᱹᱭᱯᱟᱴ ᱥᱮᱴᱮᱨ ᱢᱟᱧ ᱥᱮᱴᱮᱨᱮᱱᱟ, ᱟᱨᱦᱚᱸ ᱨᱩᱣᱟᱹᱲ᱾ ᱟᱫᱚ ᱥᱮᱴᱮᱨ ᱮᱱᱟ ᱵᱚᱱ, ᱪᱮᱞᱮᱧᱡᱽ ᱵᱚᱱ ᱯᱩᱨᱟᱹᱣ ᱠᱟᱜᱼᱟ, ᱚᱱᱟᱜᱮ ᱟᱹᱰᱤ ᱢᱟᱨᱟᱝ ᱜᱮᱭᱟ᱾ ᱡᱟᱦᱟᱸ ᱪᱮ ᱧᱤᱫᱟᱹ ᱩᱛᱟᱹᱨᱚᱜ ᱠᱟᱱᱟ, ᱧᱮᱞᱮᱫᱼᱟ ᱯᱮ ᱪᱮ ᱪᱟᱸᱫᱚ ᱠᱚᱭ ᱤᱭᱟᱹ ᱩᱛᱟᱹᱨᱮᱱᱟ᱾ ᱟᱨ ᱪᱮᱫ ᱦᱚᱸ ᱵᱟᱝ ᱠᱟᱱᱟ, ᱡᱟᱦᱟᱸ ᱛᱤᱱᱟᱹᱜ ᱥᱚᱢᱚᱭ ᱜᱮ ᱞᱟᱜᱟᱜ, ᱥᱮᱴᱮᱨ ᱟᱠᱟᱱᱟ ᱵᱚᱱ ᱛᱚ ᱛᱟᱲᱟᱢ ᱛᱮ᱾ ᱥᱩᱞᱟᱹᱭᱯᱟᱴ ᱫᱚᱵᱚᱱ ᱥᱮᱴᱮᱨ ᱜᱚᱫ ᱮᱱᱟ ᱛᱟᱵᱚᱱ᱾ ᱟᱨ ᱟᱫᱚ ᱵᱚᱞᱚ ᱫᱚ ᱢᱟᱱᱟ ᱜᱮᱭᱟ ᱱᱟᱦᱟᱜ᱾ ᱟᱨ ᱧᱤᱫᱟᱹ ᱤᱫᱤᱜ ᱠᱟᱱᱟ, ᱚᱱᱠᱟ ᱫᱚ ᱴᱟᱠᱟ ᱱᱟᱠᱟ ᱫᱚ ᱱᱟᱦᱟᱜ ᱵᱟᱹᱧ ᱵᱮᱱᱟᱣᱮᱫᱼᱟ ᱛᱟᱵᱚᱱ ᱤᱱᱟᱹᱜ ᱤᱭᱟᱹ ᱫᱚ᱾ ᱟᱨ ᱫᱟᱜ ᱠᱚ ᱱᱚᱝᱠᱟ ᱯᱩᱨᱟᱹ ᱠᱚ ᱟᱲᱟᱜ ᱟᱠᱟᱫ ᱱᱟᱦᱟᱜ ᱛᱟᱵᱚᱱ, ᱦᱮᱸ ᱪᱮ᱾ ᱟᱨ ᱱᱚᱣᱟ ᱠᱚᱨᱮ ᱜᱷᱟᱥ ᱜᱮ ᱜᱷᱟᱥ ᱜᱮ᱾ ᱟᱨ ᱥᱮᱴᱮᱨ ᱢᱟᱵᱚᱱ ᱥᱮᱴᱮᱨᱮᱱᱟ, ᱱᱤᱛᱚᱜ ᱨᱩᱣᱟᱹᱲ ᱪᱮᱫ ᱞᱮᱠᱟ ᱵᱚᱱ ᱨᱩᱣᱟᱹᱲᱟ ᱚᱱᱟ ᱢᱤᱫ ᱫᱷᱟᱣ ᱤᱭᱟᱹᱜ ᱠᱟᱱᱟ᱾ ᱟᱫᱚ ᱱᱚᱰᱮ ᱫᱚ ᱱᱟᱦᱟᱜ ᱱᱚᱰᱮ ᱫᱷᱟᱹᱨᱤᱡ ᱜᱮ ᱱᱚᱣᱟ ᱨᱮᱭᱟᱜ ᱵᱷᱤᱰᱤᱭᱳ ᱫᱚ ᱱᱟᱦᱟᱜ ᱤᱧ ᱵᱮᱱᱟᱣᱮᱫᱼᱟ ᱛᱟᱵᱚᱱ᱾ ᱟᱨ ᱠᱚᱲᱟ ᱠᱚᱠᱚ ᱫᱟᱬᱟ ᱵᱟᱲᱟᱭ ᱠᱟᱱᱟ ᱚᱱᱟ ᱠᱚᱨᱮ ᱯᱩᱨᱟᱹ ᱜᱮ᱾ ᱟᱨ ᱛᱟᱞᱟ ᱛᱟᱞᱟ ᱨᱮ ᱤᱥᱴᱟ ᱠᱚᱠᱚ ᱵᱮᱱᱟᱣᱮᱫᱼᱟ, ᱦᱮᱸ ᱪᱮ᱾ ᱟᱨ ᱦᱚᱲ ᱠᱚᱫᱚ ᱠᱚ ᱦᱮᱡ ᱟᱠᱟᱱ ᱜᱮᱭᱟ ᱯᱨᱚᱵᱚᱞ ᱜᱮ, 4ᱴᱟ 5ᱴᱟ ᱵᱟᱡᱟᱣᱮᱱᱟ ᱪᱮ᱾ ᱟᱨ ᱱᱚᱜᱼᱚᱭ ᱱᱚᱝᱠᱟ ᱛᱟᱵᱚᱱ ᱥᱮᱴᱮᱨ ᱩᱛᱟᱹᱨ ᱮᱱᱟ ᱦᱟᱸᱜ ᱵᱚᱱ᱾ ᱤᱱᱟᱹᱜ ᱟᱫᱚ ᱵᱟᱹᱧ ᱫᱮᱠᱷᱟᱣ ᱫᱟᱲᱮᱭᱟᱯᱮ ᱠᱟᱱᱟ, ᱡᱟᱦᱟᱸ ᱞᱮᱠᱟ ᱢᱟᱲᱟᱝ ᱵᱟᱭᱤᱠ ᱠᱚᱛᱮᱧ ᱦᱤᱡᱩᱜᱼᱟ᱾ ᱱᱤᱛᱚᱜ ᱢᱟ ᱵᱟᱭᱤᱠ ᱢᱟ ᱵᱟᱝ ᱛᱤᱧ ᱦᱮᱡ ᱟᱠᱟᱱᱟ ᱱᱟᱦᱟᱜ, ᱵᱟᱹᱜᱤ ᱜᱤᱰᱤ ᱟᱠᱟᱫᱟᱹᱧ ᱚᱱᱟ ᱢᱟ ᱪᱮᱞᱮᱧᱡᱽ ᱫᱟᱭ ᱛᱮ ᱱᱟᱦᱟᱜ ᱛᱟᱵᱚᱱ, ᱦᱮᱸ ᱪᱮ᱾ ᱟᱨ ᱵᱟᱠᱷᱟᱱ ᱢᱟ ᱟᱹᱰᱤ ᱠᱚᱰᱟᱧ ᱠᱮᱢᱨᱟ ᱛᱮᱞᱤᱧ ᱫᱮᱠᱷᱟᱣᱟᱫ ᱯᱮᱭᱟ ᱦᱩᱱᱟᱹᱝ᱾ ᱟᱨ ᱫᱟᱜ ᱪᱮᱫ ᱞᱮᱠᱟ ᱠᱚ ᱟᱲᱟᱜ ᱠᱟᱜᱼᱟ, ᱚᱱᱟᱜᱤᱧ ᱫᱮᱠᱷᱟᱣ ᱧᱚᱜ ᱟᱯᱮᱭᱟ᱾ ᱥᱚᱠᱛᱚ ᱡᱳᱨ ᱠᱚ ᱟᱲᱟᱜ ᱠᱟᱜᱼᱟ ᱱᱟᱦᱟᱜ, ᱦᱮᱸ ᱪᱮ᱾ ᱟᱹᱰᱤ ᱢᱩᱥᱠᱤᱞ ᱵᱩᱡᱷᱟᱹᱜ ᱠᱟᱱᱟ ᱱᱟᱦᱟᱜ ᱛᱟᱵᱚᱱ, ᱛᱟᱲᱟᱢ ᱛᱟᱲᱟᱢ ᱛᱮᱜᱮ ᱥᱮ᱾ ᱟᱨ ᱪᱮᱞᱮᱧᱡᱽ ᱢᱟ ᱪᱮᱞᱮᱧᱡᱽ ᱯᱩᱨᱟᱹᱣ ᱦᱩᱭᱱᱟ᱾ ᱟᱫᱚ ᱟᱯᱮ ᱢᱤᱫ ᱫᱷᱟᱣ ᱱᱟᱦᱟᱜ ᱪᱮᱞᱮᱧᱡᱽ ᱛᱟᱯᱮ, ᱥᱟᱵᱥᱠᱨᱟᱭᱤᱵ ᱢᱟ ᱛᱟᱵᱚᱱ, ᱡᱩᱫᱤ ᱯᱮ ᱠᱩᱥᱤᱭᱟᱫᱟ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ, ᱦᱮᱸ ᱪᱮ᱾ ᱟᱨ ᱱᱟᱣᱟ ᱱᱟᱣᱟ ᱵᱞᱚᱜ ᱨᱮ ᱱᱟᱦᱟᱜ ᱱᱚᱝᱠᱟ ᱜᱮ ᱱᱟᱦᱟᱜ ᱵᱚᱱ ᱧᱟᱯᱟᱢᱟ ᱢᱟᱲᱟᱝ ᱥᱮᱫ ᱠᱚ, ᱦᱮᱸ ᱪᱮ᱾ ᱟᱨ ᱫᱟᱜ ᱯᱩᱨᱟᱹ ᱜᱷᱟᱲ ᱜᱷᱩᱲ ᱠᱚ ᱟᱲᱟᱜ ᱟᱠᱟᱫᱼᱟ᱾ ᱦᱟᱯᱮ ᱥᱩᱨ ᱠᱷᱚᱱᱤᱧ ᱫᱮᱠᱷᱟᱣ ᱧᱚᱜ ᱟᱯᱮᱭᱟ ᱟᱨ ᱱᱟᱦᱟᱜ ᱨᱩᱣᱟᱹᱲ ᱯᱟᱲᱟᱜ᱾ ᱛᱟᱲᱟᱢ ᱛᱮᱜᱮ ᱪᱮ ᱮᱱᱠᱷᱟᱱ ᱫᱚ ᱟᱹᱰᱤ ᱪᱟᱸᱰᱮ ᱨᱩᱣᱟᱹᱲ ᱯᱟᱲᱟᱜ, ᱟᱹᱰᱤ ᱪᱟᱸᱰᱮ᱾ ᱯᱩᱨᱟᱹ ᱜᱷᱟᱲ ᱜᱷᱩᱲ ᱦᱤᱡᱩᱜ ᱠᱟᱱ ᱫᱚ᱾ ᱧᱮᱞᱮ ᱟᱯᱮ ᱪᱮ? ᱨᱩᱣᱟᱹᱲ ᱤᱫᱤᱜ ᱠᱟᱱᱟ ᱱᱟᱦᱟᱜ ᱛᱟᱵᱚᱱ, ᱦᱮᱸ ᱪᱮ᱾ ᱟᱨ ᱧᱤᱫᱟᱹᱜ ᱠᱟᱱᱟ ᱪᱮ, 5:30ᱴᱟ ᱵᱟᱡᱟᱣᱮᱱᱟ, ᱮᱱᱠᱷᱟᱱ ᱫᱚ ᱯᱩᱨᱟᱹ ᱧᱤᱫᱟᱹᱜᱼᱟ ᱱᱟᱦᱟᱜ᱾ ᱟᱨ ᱨᱩᱣᱟᱹᱲ ᱟᱹᱰᱤ ᱢᱩᱥᱠᱤᱞᱟ, ᱡᱟᱦᱟᱸ ᱯᱷᱚᱲᱚ ᱨᱮ ᱪᱮ 4 ᱜᱷᱚᱱᱴᱟ ᱞᱟᱜᱟᱣ ᱮᱱᱟ, 4 ᱜᱷᱚᱱᱴᱟ ᱱᱚᱰᱮ ᱥᱮᱴᱮᱨᱚᱜ ᱛᱮ, ᱵᱩᱡᱷᱟᱹᱣ ᱪᱮ᱾ ᱮᱱᱠᱷᱟᱱ ᱫᱚ ᱩᱭᱦᱟᱹᱨ ᱯᱮ, ᱱᱤᱛᱚᱜ ᱡᱩᱫᱤ 6:30 ᱵᱟᱡᱟᱜ ᱠᱟᱱᱟ, ᱮᱱᱠᱷᱟᱱ ᱢᱟ 8ᱴᱟ, 9ᱴᱟ, 10ᱴᱟ ᱞᱮᱠᱟᱧ ᱥᱮᱴᱮᱨᱚᱜᱼᱟ᱾ ᱚᱱᱠᱟᱜ ᱠᱟᱱᱟ ᱨᱟᱭᱨᱚᱝᱯᱩᱨ᱾ ᱤᱱᱟᱹᱜ ᱛᱮᱢᱟ ᱟᱨᱦᱚᱸ ᱯᱩᱞᱤᱥ ᱠᱚᱠᱚ ᱥᱟᱵᱤᱧᱟ᱾ ᱟᱫᱚ ᱚᱱᱟ ᱨᱮ ᱦᱚᱨᱚᱵᱚᱨᱚ ᱫᱷᱟᱨᱟ ᱨᱩᱣᱟᱹᱲ ᱯᱟᱲᱟ ᱱᱟᱦᱟᱜ᱾ ᱟᱨ ᱱᱚᱰᱮ ᱜᱮ ᱱᱟᱦᱟᱜ ᱱᱚᱣᱟ ᱵᱷᱤᱰᱤᱭᱳ ᱫᱚᱧ ᱮᱱᱰ ᱠᱟᱜ ᱠᱟᱱᱟ ᱛᱟᱵᱚᱱ᱾ ᱟᱨ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ᱾ ᱟᱨ ᱱᱚᱝᱠᱟ ᱜᱮ ᱱᱟᱦᱟᱜ ᱪᱮᱞᱮᱧᱡᱤᱝ ᱵᱷᱤᱰᱤᱭᱳ ᱠᱚ ᱦᱤᱡᱩᱜᱼᱟ, ᱦᱮᱸ ᱥᱮ᱾ ᱣᱮᱴ ᱠᱟᱜ ᱢᱟ ᱱᱟᱦᱟᱜ, ᱦᱮᱸ ᱥᱮ᱾ ᱮᱱᱟᱭᱟ ᱟᱨᱤᱧ ᱛᱟᱲᱟᱢ ᱟᱠᱟᱫ ᱜᱮᱭᱟ᱾ ᱨᱟᱭᱨᱚᱝᱯᱩᱨ ᱛᱟᱵᱚᱧ ᱥᱮᱴᱮᱨᱮᱱᱟ ᱱᱟᱦᱟᱜ ᱛᱟᱵᱚᱱ, ᱟᱞᱚᱯᱮ ᱪᱤᱱᱛᱟ, ᱦᱮᱸ ᱪᱮ᱾ ᱟᱨ ᱪᱤᱱᱛᱟ ᱢᱟ ᱵᱟᱝ, ᱤᱧᱟᱹᱜ ᱫᱟᱭ ᱛᱮᱜᱮ ᱱᱟᱦᱟᱜ, ᱱᱚᱣᱟ ᱪᱮᱞᱮᱧᱡᱽ ᱫᱟᱭ ᱛᱮᱜᱮ ᱱᱟᱦᱟᱜ ᱵᱷᱤᱰᱤᱭᱳ ᱵᱟᱹᱧ ᱪᱮᱞᱮᱧᱡᱽ ᱵᱷᱤᱰᱤᱭᱳᱧ ᱟᱹᱜᱩᱭᱮᱫᱼᱟ᱾ ᱟᱫᱚ ᱪᱮᱫ ᱦᱚᱸ ᱵᱟᱝ ᱠᱟᱱᱟ, ᱱᱚᱰᱮ ᱜᱮ ᱱᱟᱦᱟᱜ ᱱᱚᱣᱟ ᱵᱷᱤᱰᱤᱭᱳ ᱫᱚᱧ ᱮᱱᱰ ᱠᱟᱜ ᱠᱟᱱᱟ, ᱦᱮᱸ ᱪᱮ᱾ ᱟᱨ ᱚᱱᱛᱮ ᱢᱟᱲᱟᱝ ᱥᱮᱫ ᱨᱮ ᱚᱸᱰᱮᱧ ᱪᱟᱦᱟᱣ ᱞᱟᱜᱼᱟ, ᱧᱮᱞᱮᱫᱼᱟ ᱯᱮ ᱪᱮ, ᱧᱤᱫᱟᱹ ᱩᱛᱟᱹᱨ ᱮᱱᱟ᱾ ᱟᱹᱰᱤ ᱢᱩᱥᱠᱤᱞ ᱛᱮ ᱦᱮᱡ ᱦᱩᱭ ᱟᱠᱟᱱᱟ᱾ ᱟᱫᱚ ᱱᱚᱣᱟ ᱫᱚ ᱱᱟᱦᱟᱜ ᱱᱤᱭᱩ ᱪᱮᱱᱮᱞ ᱞᱟᱹᱜᱤᱫ, ᱤᱧᱟᱹᱜ ᱫᱚ ᱥᱟᱱᱚ ᱵᱞᱚᱜ ᱢᱮᱱᱟᱜᱼᱟ ᱢᱟᱲᱟᱝ ᱨᱮ᱾ ᱟᱨ ᱥᱟᱱᱚ ᱵᱞᱚᱜ ᱢᱮᱱᱟᱜᱼᱟ ᱚᱱᱟᱨᱮ, ᱚᱱᱟᱨᱮ ᱵᱷᱤᱰᱤᱭᱳᱧ ᱟᱯᱞᱳᱰ ᱵᱟᱲᱟᱭ ᱜᱮᱭᱟ, ᱰᱤᱡᱮ ᱮᱱᱮᱡ ᱠᱚᱨᱮᱱᱟᱜ, ᱞᱟᱜᱽᱲᱮ ᱮᱱᱮᱡ ᱠᱚᱨᱮᱱᱟᱜ, ᱡᱟᱦᱟᱸ ᱠᱚᱨᱮ ᱯᱨᱳᱜᱨᱟᱢ᱾ ᱟᱫᱚ ᱱᱚᱣᱟ ᱫᱚ ᱱᱟᱦᱟᱜ ᱟᱞᱟᱜᱽ ᱟᱞᱟᱜᱽ ᱞᱮᱠᱟᱱ ᱵᱷᱤᱰᱤᱭᱳ ᱦᱤᱡᱩᱜᱼᱟ᱾